ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱤᱦᱤᱧ ᱫᱚ ᱤᱧ ᱫᱚ ᱱᱤᱭᱟᱹ ᱡᱚᱦᱟᱨ ᱟᱯᱮ ᱠᱟᱱᱟ᱾ ᱱᱤᱭᱟᱹ ᱱᱟᱪᱟᱨ ᱜᱷᱟᱨᱚᱸᱡᱽ ᱩᱢᱩᱨᱩᱢ ᱪᱮᱱᱮᱞ ᱠᱷᱚᱡ ᱤᱧ ᱜᱮ ᱨᱟᱯᱷᱟᱭᱮᱞ ᱢᱩᱨᱢᱩ, ᱟᱯᱮ ᱥᱟᱱᱟᱢ ᱦᱚᱲᱤᱧ ᱡᱚᱦᱟᱨ ᱟᱯᱮ ᱠᱟᱱᱟ᱾ ᱛᱤᱦᱤᱧ ᱫᱚ ᱤᱧ ᱫᱚ ᱱᱤᱭᱟᱹ ᱵᱷᱤᱰᱤᱭᱳᱧ ᱵᱮᱱᱟᱣ ᱮᱫᱟ ᱡᱮ ᱟᱢ ᱨᱮ ᱫᱩᱞᱟᱹᱲ ᱟᱢᱮ ᱯᱟᱸᱡᱟ ᱵᱟᱲᱟ ᱢᱮᱭᱟ, ᱚᱱᱟ ᱞᱟᱹᱜᱤᱫ ᱛᱮ᱾ ᱱᱤᱭᱟᱹ ᱯᱮ ᱠᱟᱹᱢᱤ ᱞᱮᱠᱷᱟᱡ ᱧᱮᱞ ᱯᱮ, ᱟᱯᱮ ᱨᱮᱱ ᱫᱩᱞᱟᱹᱲ ᱟᱯᱮ ᱠᱚ ᱯᱟᱸᱡᱟ ᱵᱟᱲᱟ ᱯᱮᱭᱟ᱾ ᱡᱚᱛᱚ ᱠᱷᱚᱱ ᱤᱭᱟᱹ ᱠᱟᱱᱟ, ᱟᱹᱰᱤ ᱡᱟᱹᱨᱩᱲᱟᱜ ᱡᱤᱱᱤᱥ ᱠᱟᱱᱟ᱾ ᱡᱚᱛᱚ ᱠᱷᱚᱡ ᱞᱟᱦᱟᱨᱮ ᱟᱯᱮ ᱫᱚ ᱚᱱᱟ ᱵᱚᱛᱚᱨ, ᱟᱵᱚ ᱡᱮᱵᱚᱱ ᱵᱚᱛᱚᱨᱚᱜ, ᱚᱱᱟ ᱵᱚᱛᱚᱨ ᱢᱚᱱ ᱠᱷᱚᱡ ᱩᱰᱩᱠ ᱜᱤᱰᱤ ᱦᱩᱭᱩᱜᱼᱟ᱾ ᱡᱮᱢᱚᱱ ᱟᱵᱚ ᱛᱤᱱᱟᱹᱜ ᱵᱚᱱ ᱵᱚᱛᱚᱨᱚᱜᱼᱟ, ᱠᱟᱡᱟᱠ ᱵᱚᱱ ᱵᱚᱛᱚᱨᱚᱜᱼᱟ, ᱚᱱᱟ ᱵᱚᱛᱚᱨ ᱫᱚ ᱢᱚᱱ ᱠᱷᱚᱡ ᱚᱪᱚᱜ ᱜᱤᱰᱤ ᱦᱩᱭᱩᱜᱼᱟ᱾ ᱧᱮᱞᱟᱢ, ᱡᱟᱦᱟᱸᱭ ᱟᱢᱨᱮᱱ ᱫᱩᱞᱟᱹᱲᱤᱡ ᱟᱢ ᱠᱷᱚᱡ ᱵᱟᱹᱲᱤᱡ ᱵᱷᱩᱞ ᱠᱟᱛᱮ ᱨᱮᱦᱚᱸ ᱟᱢ ᱠᱷᱚᱡ ᱮ ᱡᱷᱟᱹᱞᱚᱜ, ᱛᱚ ᱟᱵᱚ ᱫᱚ ᱟᱹᱰᱤ ᱟᱸᱴ ᱵᱚᱱ ᱵᱚᱛᱚᱨᱚᱜᱼᱟ ᱟᱨ ᱩᱱᱤ ᱛᱟᱭᱚᱢ ᱛᱟᱭᱚᱢ ᱛᱮᱵᱚᱱ ᱫᱟᱹᱲ ᱵᱟᱲᱟᱭᱟ, ᱠᱚᱝᱠᱟ ᱞᱮᱠᱟ ᱵᱚᱱ ᱫᱟᱹᱲ ᱵᱟᱲᱟᱭᱟ᱾ ᱛᱚ ᱚᱱᱟ ᱠᱚ ᱵᱟᱹᱜᱤ ᱦᱩᱭᱩᱜᱼᱟ᱾ ᱧᱮᱞᱟᱢ, ᱩᱱᱤ ᱡᱩᱫᱤ ᱟᱢ ᱢᱤᱫ ᱫᱤᱱ ᱵᱟᱢ ᱨᱚᱲᱟᱭ ᱠᱷᱟᱡ, ᱵᱟᱢ ᱯᱷᱳᱱᱟᱭ ᱠᱷᱟᱡ, ᱩᱱᱤ ᱟᱡ ᱛᱮᱜᱮ ᱟᱢ ᱛᱟᱭᱚᱢ ᱛᱟᱭᱚᱢ ᱛᱮ ᱟᱹᱪᱩᱨ ᱵᱟᱲᱟᱭᱟ᱾ ᱱᱚᱣᱟ ᱫᱷᱟᱹᱨᱛᱤ ᱨᱮ ᱟᱢ ᱛᱤᱱᱟᱹᱜ ᱩᱱᱤ ᱛᱟᱭᱚᱢ ᱛᱟᱭᱚᱢ ᱛᱮᱢ ᱫᱟᱹᱲᱟ, ᱩᱱᱟᱹᱜ ᱜᱮ ᱩᱱᱤ ᱫᱚ ᱟᱢᱮ ᱤᱭᱟᱹᱣᱟᱢᱟ, ᱢᱚᱛᱞᱚᱵ ᱵᱟᱹᱜᱤ ᱞᱟᱹᱜᱤᱫ ᱮ ᱪᱮᱥᱴᱟᱭᱟ᱾ ᱠᱤᱱᱛᱩ ᱟᱢ ᱫᱚ ᱠᱷᱟᱹᱞᱤ ᱢᱤᱫ ᱫᱤᱱ, ᱟᱢ ᱫᱚ ᱯᱩᱨᱟᱹ ᱫᱤᱱ, ᱢᱤᱫ ᱫᱤᱱ ᱪᱮᱥᱴᱟᱭ ᱢᱮ, ᱩᱱᱤ ᱥᱚᱸᱜᱮ ᱟᱞᱚᱢ ᱨᱚᱲᱟ, ᱯᱷᱳᱱ ᱦᱚᱸ ᱟᱞᱚᱢ ᱯᱷᱳᱱᱟᱭᱟ ᱟᱨ ᱠᱟᱛᱷᱟ ᱦᱚᱸ ᱪᱮᱫ ᱦᱚᱸ ᱟᱞᱚᱢ ᱨᱚᱲᱟᱭᱟ᱾ ᱧᱮᱞᱟᱢ ᱩᱱᱤ ᱢᱤᱫ ᱫᱤᱱᱮᱢ ᱧᱮᱞ ᱞᱮᱠᱷᱟᱡ ᱩᱱᱤᱢ ᱧᱮᱞᱮᱭᱟ ᱟᱢ ᱞᱟᱹᱜᱤᱫ ᱛᱮᱭ ᱤᱭᱟᱹ ᱵᱟᱲᱟᱭᱟ, ᱫᱟᱹᱲ ᱵᱟᱲᱟᱭᱟ᱾ ᱟᱨ ᱠᱩᱝᱠᱤ ᱞᱮᱠᱟ ᱥᱮ ᱠᱚᱝᱠᱟ ᱞᱮᱠᱟ ᱟᱢ ᱛᱟᱭᱚᱢ ᱛᱮᱭ ᱟᱹᱪᱩᱨ ᱵᱟᱲᱟᱭᱟ᱾ ᱟᱪᱪᱷᱟ, ᱚᱱᱟ ᱢᱚᱱ ᱫᱚ ᱪᱮᱫ ᱫᱚ ᱩᱱᱤ ᱱᱚᱣᱟ ᱫᱷᱟᱹᱨᱛᱤ ᱨᱮ ᱠᱷᱟᱹᱞᱤ ᱩᱱᱤ ᱢᱤᱫ ᱦᱚᱲ ᱜᱮᱭᱟᱭ ᱥᱮ ᱪᱮᱫ? ᱚᱱᱟ ᱤᱭᱟᱹᱛᱮ ᱟᱢ ᱩᱱᱤᱢ ᱯᱟᱸᱡᱟ ᱵᱟᱲᱟᱭᱮᱭᱟ? ᱵᱟᱝ, ᱩᱱᱤ ᱫᱚ ᱟᱞᱚᱢ ᱯᱟᱸᱡᱟᱭᱮᱭᱟ᱾ ᱧᱮᱞᱟᱢ, ᱟᱢ ᱚᱱᱟ ᱵᱚᱛᱚᱨ ᱟᱢᱟᱜ ᱢᱚᱱ ᱠᱷᱚᱱ ᱚᱪᱚᱜ ᱞᱮᱠᱷᱟᱡ, ᱧᱮᱞᱟᱢ ᱡᱮ ᱩᱱᱤ ᱠᱩᱲᱤ ᱥᱮ ᱡᱟᱦᱟᱸᱭ ᱠᱟᱱ ᱜᱮᱭᱟ, ᱠᱚᱲᱟ ᱠᱟᱱᱟᱭ, ᱩᱱᱤᱢ ᱧᱮᱞᱮᱭᱟ ᱟᱢ ᱛᱟᱭᱚᱢ ᱛᱟᱭᱚᱢ ᱛᱮ ᱟᱹᱪᱩᱨ ᱵᱟᱲᱟᱭᱟ, ᱟᱢ ᱛᱤᱥ ᱜᱮ ᱵᱟᱭ ᱵᱟᱹᱜᱤᱭᱟᱢᱟ, ᱪᱤᱨᱚ ᱡᱤᱵᱚᱱ ᱟᱢ ᱥᱚᱸᱜᱮ ᱛᱟᱦᱮᱱᱟ᱾ ᱟᱨ ᱱᱤᱭᱟᱹ ᱫᱚ ᱯᱟᱹᱦᱤᱞ ᱠᱟᱛᱷᱟ᱾ ᱟᱨᱦᱚᱸ ᱫᱚᱥᱟᱨ ᱠᱟᱛᱷᱟᱧ ᱞᱟᱹᱭ ᱟᱯᱮ ᱠᱟᱱᱟ᱾ ᱫᱚᱥᱟᱨ ᱨᱮᱫᱚ ᱦᱩᱭᱩᱜ ᱠᱟᱱᱟ ᱪᱮᱫ? ᱠᱷᱟᱨᱟᱯ ᱥᱚᱢᱚᱭ ᱨᱮ ᱩᱱᱤ ᱥᱚᱸᱜᱮ ᱛᱟᱦᱮᱱ᱾ ᱦᱮᱸ, ᱚᱱᱟ ᱫᱚ ᱟᱹᱰᱤ ᱡᱟᱹᱨᱩᱲᱟᱜ ᱠᱟᱱᱟ᱾ ᱠᱷᱟᱨᱟᱯ ᱥᱚᱢᱚᱭ ᱨᱮ ᱩᱱᱤ ᱥᱚᱸᱜᱮ ᱟᱢᱮᱢ ᱛᱟᱦᱮᱱᱟ, ᱚᱱᱟ ᱫᱚ ᱡᱚᱛᱚ ᱠᱷᱚᱡ ᱦᱩᱭᱩᱜ᱾ ᱧᱮᱞᱟᱢ, ᱩᱱᱤ ᱡᱟᱦᱟᱱᱟᱜ ᱫᱩᱠ ᱨᱮ ᱯᱟᱲᱟᱜ ᱥᱮ ᱨᱩᱣᱟᱹᱜ ᱥᱮ ᱡᱟᱦᱟᱸᱭ ᱚᱲᱟᱜ ᱨᱮ ᱚᱱᱠᱟ ᱫᱩᱠ ᱨᱮ ᱩᱱᱤ ᱯᱟᱲᱟᱣᱱᱟ, ᱛᱚ ᱚᱱᱟ ᱥᱚᱢᱚᱭ ᱨᱮ ᱟᱢ ᱩᱱᱤ ᱥᱚᱸᱜᱮ ᱛᱟᱦᱮᱱ ᱡᱟᱹᱨᱩᱲ ᱛᱟᱢᱟ᱾ ᱚᱱᱟ ᱟᱹᱰᱤ ᱢᱟᱨᱟᱝ ᱤᱭᱟᱹ ᱠᱟᱱᱟ, ᱚᱱᱟ ᱟᱹᱰᱤ ᱢᱟᱨᱟᱝ ᱯᱚᱭᱮᱱᱴ ᱠᱟᱱᱟ ᱡᱮ ᱠᱷᱟᱨᱟᱯ ᱥᱚᱢᱚᱭ ᱨᱮ ᱩᱱᱤ ᱥᱚᱸᱜᱮ ᱛᱟᱦᱮᱱ᱾ ᱩᱱᱤ ᱡᱟᱦᱟᱸ ᱛᱤᱱᱟᱹᱜ ᱜᱮ ᱟᱢᱮ ᱢᱟᱱᱟ ᱢᱮ, ᱟᱞᱚᱢ ᱦᱤᱡᱩᱜᱼᱟ ᱥᱮ ᱱᱚᱰᱮ ᱟᱞᱚᱢ ᱛᱟᱦᱮᱱᱟ, ᱟᱢᱟᱜ ᱫᱚᱨᱠᱟᱨ ᱵᱟᱹᱱᱩᱜᱼᱟ, ᱛᱟᱣ ᱨᱮᱦᱚᱸ ᱟᱢ ᱫᱚ ᱩᱱᱤ ᱜᱚᱲᱚᱣᱟᱭ ᱦᱩᱭᱩᱜ ᱛᱟᱢᱟ᱾ ᱡᱚᱠᱷᱚᱱ ᱩᱱᱤ ᱫᱩᱠ ᱨᱮᱭ ᱛᱟᱦᱮᱱᱟ ᱟᱨ ᱟᱹᱰᱤ ᱟᱸᱴ ᱠᱚᱥᱴᱚ ᱨᱮ ᱛᱟᱦᱮᱱᱟ, ᱨᱩᱣᱟᱹᱜ ᱮ ᱥᱮ ᱡᱟᱦᱟᱸᱭ ᱡᱟᱦᱟᱸ ᱞᱮᱠᱟ ᱟᱭᱟᱜ ᱚᱵᱚᱥᱛᱷᱟ ᱠᱷᱟᱨᱟᱯ ᱦᱩᱭᱩᱜ, ᱚᱱᱟ ᱥᱚᱢᱚᱭ ᱨᱮ ᱟᱢ ᱩᱱᱤ ᱥᱚᱸᱜᱮ ᱛᱟᱦᱮᱱ ᱡᱟᱹᱨᱩᱲ ᱛᱟᱢᱟ, ᱡᱟᱦᱟᱸ ᱛᱤᱱᱟᱹᱜ ᱢᱟᱱᱟ ᱢᱮ᱾ ᱧᱮᱞᱟᱢ, ᱚᱱᱟ ᱫᱩᱠ ᱥᱚᱢᱚᱭ ᱨᱮᱭᱟᱜ ᱤᱭᱟᱹ ᱫᱚ, ᱪᱮᱦᱨᱟ ᱚᱠᱟᱴᱟᱜ ᱧᱮᱞ, ᱚᱱᱟ ᱫᱚ ᱛᱤᱥ ᱜᱮ ᱵᱟᱭ ᱦᱤᱲᱤᱧ ᱫᱟᱲᱮᱭᱟᱜᱼᱟ᱾ ᱟᱨ ᱚᱸᱰᱮ ᱡᱩᱫᱤ ᱟᱢ ᱵᱟᱢ ᱛᱟᱦᱮᱱ ᱠᱷᱟᱡ, ᱩᱱᱤ ᱫᱚ ᱚᱱᱟᱨᱮ ᱟᱭᱟᱜ ᱵᱚᱦᱚᱜ ᱨᱮ ᱚᱱᱟ ᱢᱤᱫᱴᱮᱡ ᱮᱢᱚᱱ ᱚᱲᱟᱜ ᱮ ᱵᱮᱱᱟᱣᱟ ᱡᱮ ᱚᱱᱟ ᱫᱚ ᱪᱤᱨᱚ ᱡᱤᱵᱚᱱᱮ ᱫᱤᱥᱟᱹ ᱫᱚᱦᱚᱭᱟ ᱟᱨ ᱵᱟᱭ ᱦᱤᱲᱤᱧ ᱫᱟᱲᱮᱭᱟᱜᱼᱟ᱾ ᱚᱱᱟ ᱤᱭᱟᱹᱛᱤᱧ ᱢᱮᱱᱫᱟ, ᱫᱩᱠ ᱥᱚᱢᱚᱭ ᱨᱮ ᱡᱟᱦᱟᱸ ᱞᱮᱠᱟ ᱜᱮ ᱩᱱᱤ ᱨᱩᱣᱟᱹᱜ ᱠᱟᱱᱟᱭ ᱥᱮ ᱡᱟᱦᱟᱸ ᱞᱮᱠᱟ ᱛᱮᱜᱮ ᱩᱱᱤ ᱫᱩᱠ ᱨᱮ ᱢᱮᱱᱟᱭ, ᱚᱱᱟ ᱥᱚᱢᱚᱭ ᱟᱢ ᱫᱚ ᱩᱱᱤ ᱥᱚᱸᱜᱮ ᱛᱟᱦᱮᱱ ᱡᱟᱹᱨᱩᱲ ᱛᱟᱢᱟ᱾ ᱚᱱᱟ ᱫᱚ ᱫᱚᱥᱨᱟ ᱯᱚᱭᱮᱱᱴ ᱦᱩᱭᱱᱟ᱾ ᱟᱨ ᱛᱮᱥᱨᱟ ᱯᱚᱭᱮᱱᱴ, ᱛᱮᱥᱨᱟ ᱯᱚᱭᱮᱱᱴ ᱫᱚ ᱦᱩᱭᱩᱜ ᱠᱟᱱᱟ ᱪᱮᱫ, ᱡᱟᱹᱥᱛᱤ ᱵᱚᱦᱚᱜ ᱨᱮ ᱟᱞᱚᱢ ᱞᱟᱫᱮᱭᱮᱭᱟ᱾ ᱧᱮᱞᱟᱢ, ᱱᱤᱭᱟᱹ ᱫᱷᱟᱹᱨᱛᱤ ᱨᱮ ᱟᱵᱚ ᱡᱚᱠᱷᱚᱱ ᱠᱟᱹᱴᱤᱡ ᱵᱚᱱ ᱛᱟᱦᱮᱸ ᱠᱟᱱᱟ, ᱩᱱ ᱡᱚᱠᱷᱚᱡ ᱟᱨ ᱠᱟᱹᱴᱤᱡ ᱠᱟᱹᱴᱤᱡ ᱜᱤᱫᱽᱨᱟᱹ ᱧᱮᱞᱟᱯᱮ, ᱱᱮᱛᱟᱨ ᱦᱚᱸ ᱟᱹᱰᱤ ᱟᱸᱴ ᱠᱚ ᱩᱛᱯᱟᱛᱟ᱾ ᱩᱱᱠᱩ ᱯᱮ ᱧᱮᱞ ᱠᱚᱣᱟ ᱪᱮᱫ, ᱡᱟᱦᱟᱸ ᱴᱷᱮᱱ ᱜᱮ ᱟᱹᱰᱤ ᱟᱸᱴᱮ ᱩᱛᱯᱟᱛ ᱠᱟᱛᱮ ᱦᱮᱡ ᱮᱱᱟ, ᱟᱨ ᱚᱲᱟᱜ ᱨᱮ ᱟᱡ ᱜᱚᱜᱚ ᱟᱡ ᱵᱟᱵᱟ ᱠᱚ ᱢᱮᱛᱟᱣ ᱠᱚᱣᱟ, ᱟᱯᱮ ᱫᱚ ᱟᱯᱮ ᱨᱮᱱ ᱜᱤᱫᱽᱨᱟᱹ ᱫᱚ ᱟᱯᱮ ᱫᱚ ᱵᱚᱦᱚᱜ ᱨᱮᱯᱮ ᱞᱟᱫᱮ ᱟᱠᱟᱫᱮᱭᱟ, ᱵᱟᱠᱷᱟᱡ ᱠᱷᱟᱨᱟᱯ ᱪᱟᱵᱟᱭᱮᱱᱟ ᱟᱯᱮ ᱨᱮᱱ ᱜᱤᱫᱽᱨᱟᱹ ᱫᱚ, ᱵᱟᱨ ᱯᱮ ᱫᱚᱢ ᱛᱷᱟᱯᱟᱭᱮᱢ, ᱟᱡ ᱛᱮᱜᱮ ᱴᱷᱤᱠᱚᱜᱼᱟ᱾ ᱚᱱᱠᱟ ᱜᱮ ᱡᱟᱹᱥᱛᱤ ᱵᱚᱦᱚᱜ ᱨᱮ ᱟᱞᱚᱢ ᱞᱟᱫᱮᱭᱮᱭᱟ᱾ ᱡᱟᱦᱟᱸᱭ ᱠᱟᱱ ᱜᱮ ᱟᱢᱨᱮᱱ ᱫᱩᱞᱟᱹᱲ ᱠᱚᱲᱟ ᱠᱟᱱ ᱥᱮ ᱠᱩᱲᱤ ᱠᱟᱱᱮ, ᱡᱟᱹᱥᱛᱤ ᱵᱚᱦᱚᱜ ᱨᱮ ᱟᱞᱚᱢ ᱞᱟᱫᱮᱭᱮᱭᱟ᱾ ᱟᱫᱚ ᱱᱚᱣᱟᱜᱤᱧ ᱢᱮᱱᱫᱟ᱾ ᱟᱨ ᱡᱩᱫᱤ ᱡᱟᱦᱟᱸᱭ ᱜᱮ ᱡᱟᱹᱥᱛᱤ ᱟᱢ ᱡᱩᱫᱤᱢ ᱞᱟᱫᱮ ᱞᱮᱠᱷᱟᱡ ᱵᱚᱦᱚᱜ ᱨᱮ, ᱩᱱᱤ ᱢᱤᱫ ᱫᱤᱱ ᱟᱢᱟᱜ ᱡᱤᱵᱚᱱᱮ ᱠᱷᱟᱨᱟᱯ ᱜᱚᱫ ᱠᱟᱜᱼᱟ᱾ ᱥᱟᱹᱨᱤᱭᱟᱜ ᱜᱮ ᱱᱤᱭᱟᱹ ᱫᱚᱧ ᱢᱮᱱᱫᱟ᱾ ᱧᱮᱞ ᱯᱮ, ᱱᱤᱭᱟᱹ ᱫᱷᱟᱹᱨᱛᱤ ᱨᱮ ᱟᱯᱱᱟᱨ ᱡᱟᱦᱟᱸᱭ ᱜᱮ ᱡᱟᱹᱥᱛᱤ ᱠᱚ ᱫᱩᱞᱟᱹᱲ ᱞᱮᱠᱷᱟᱡ, ᱩᱱᱤ ᱫᱚ ᱢᱤᱫ ᱫᱤᱱᱮ ᱤᱭᱟᱹ ᱜᱚᱫ ᱠᱟᱜᱼᱟ, ᱵᱷᱚᱨᱮ ᱜᱚᱫ ᱠᱟᱜᱼᱟ᱾ ᱦᱮᱸ, ᱟᱨ ᱢᱤᱫᱴᱮᱡ ᱠᱟᱛᱷᱟᱧ ᱢᱮᱱᱫᱟ, ᱡᱟᱹᱥᱛᱤ ᱫᱚ ᱪᱮᱫᱟᱜ ᱤᱧ ᱢᱮᱱᱫᱟ, ᱡᱟᱹᱥᱛᱤ ᱵᱚᱦᱚᱜ ᱨᱮ ᱟᱞᱚᱢ ᱞᱟᱫᱮᱭᱟ᱾ ᱵᱚᱦᱚᱜ ᱢᱚᱛᱞᱚᱵ ᱫᱚ ᱦᱩᱭᱩᱜ ᱠᱟᱱᱟ ᱪᱮᱫ? ᱦᱚᱴᱚᱜ ᱠᱷᱚᱡ ᱪᱮᱛᱟᱱ᱾ ᱫᱩᱞᱟᱹᱲ ᱢᱟ ᱢᱚᱱ ᱛᱮ, ᱢᱚᱱ ᱨᱮ ᱛᱟᱦᱮᱱ, ᱦᱚᱴᱚᱜ ᱠᱷᱚᱡ ᱞᱟᱛᱟᱨ᱾ ᱩᱱᱤ ᱫᱚ ᱪᱮᱫᱟᱜ ᱦᱚᱴᱚᱜ ᱠᱷᱚᱡ ᱪᱮᱛᱟᱱ ᱨᱮᱢ ᱞᱟᱫᱮᱭᱟ, ᱵᱚᱦᱚᱜ ᱨᱮ ᱪᱮᱫᱟᱜ ᱮᱢ ᱞᱟᱫᱮᱭᱮᱭᱟ? ᱩᱱᱤ ᱜᱮ ᱡᱩᱫᱤᱢ ᱧᱮᱞ ᱞᱮᱠᱷᱟᱡ, ᱢᱤᱫ ᱫᱤᱱ ᱮᱢᱚᱱ ᱫᱤᱱ ᱦᱤᱡᱩᱜᱼᱟ, ᱟᱢᱮᱢ ᱵᱚᱦᱚᱜ ᱨᱮᱢ ᱫᱩᱞᱟᱹᱲ, ᱩᱱᱤ ᱡᱩᱫᱤ ᱵᱚᱦᱚᱜ ᱨᱮᱢ ᱞᱟᱫᱮ ᱞᱮᱠᱷᱟᱡ, ᱮᱢᱚᱱ ᱫᱤᱱ ᱦᱩᱭᱩᱜᱼᱟ, ᱩᱱᱤ ᱟᱢᱜᱮ ᱵᱷᱩᱞᱮ ᱦᱩᱫᱤᱥ ᱢᱮᱭᱟ ᱟᱨ ᱟᱢᱜᱮᱭ ᱫᱚᱥ ᱢᱮᱭᱟ, ᱟᱢᱟᱜ ᱵᱷᱩᱞ ᱜᱮᱭ ᱫᱚᱥᱟ᱾ ᱟᱨ ᱟᱡ ᱫᱚ ᱪᱮᱫ ᱜᱮ ᱵᱟᱭ ᱤᱭᱟᱹᱜᱼᱟ, ᱟᱡ ᱫᱚ ᱢᱚᱡᱽ ᱜᱮᱭ ᱦᱩᱫᱤᱥᱟ᱾ ᱟᱨ ᱱᱚᱝᱠᱟ ᱜᱮ ᱡᱟᱹᱥᱛᱤ ᱫᱚ ᱵᱚᱦᱚᱜ ᱨᱮ ᱟᱞᱚᱯᱮ ᱞᱟᱫᱮᱭᱟᱠᱚᱣᱟ, ᱟᱨ ᱵᱟᱝᱠᱷᱟᱡ ᱫᱚ ᱟᱯᱮ ᱤᱭᱟᱹ ᱪᱟᱵᱟ ᱯᱮᱭᱟ ᱠᱚ, ᱠᱷᱟᱨᱟᱯ ᱪᱟᱵᱟ ᱯᱮᱭᱟ ᱠᱚ, ᱟᱯᱮᱭᱟᱜ ᱡᱤᱵᱚᱱ ᱠᱚ ᱵᱟᱹᱲᱤᱡ ᱜᱚᱫ ᱠᱟᱜᱼᱟ᱾ ᱚᱱᱠᱟ ᱜᱮ ᱧᱮᱞ ᱯᱮ, ᱚᱱᱠᱟ ᱜᱮ ᱪᱮᱫᱟᱜ ᱱᱚᱣᱟ ᱠᱟᱛᱷᱟᱧ ᱢᱮᱱ ᱠᱮᱫᱟ? ᱱᱤᱭᱟᱹ ᱡᱩᱫᱤ ᱟᱯᱮ ᱱᱤᱭᱟᱹ ᱯᱮᱭᱟ ᱠᱟᱛᱷᱟ ᱡᱩᱫᱤ ᱟᱯᱮ ᱯᱮ ᱢᱟᱱᱟᱣ ᱞᱮᱠᱷᱟᱡ ᱟᱨ ᱯᱮ ᱤᱭᱟᱹ ᱤᱫᱤ ᱞᱮᱠᱷᱟᱡ, ᱟᱯᱮ ᱥᱟᱱᱟᱢ ᱠᱚ ᱢᱚᱡᱽ ᱨᱮᱯᱮ ᱛᱟᱦᱮᱱᱟ ᱟᱨ ᱟᱯᱮ ᱛᱟᱭᱚᱢ ᱛᱮ ᱠᱩᱲᱤ ᱠᱚ ᱛᱟᱦᱮᱱᱟ᱾ ᱢᱟ ᱛᱟᱦᱚᱞᱮ ᱡᱚᱦᱟᱨ, ᱛᱮᱦᱮᱧ ᱫᱚ ᱤᱱᱠᱟ ᱜᱮ᱾ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱵᱮᱞ ᱵᱟᱴᱚᱱ ᱫᱟᱵᱟᱣ ᱯᱮ᱾